ᱨᱟᱹᱥᱠᱟᱹᱢ ᱵᱩᱡᱷᱟᱹᱣᱮᱫᱼᱟ ᱥᱮ ᱵᱟᱝ? ᱟᱢᱟᱜ ᱡᱟᱱᱟᱢ ᱫᱤᱥᱚᱢ ᱮᱢ ᱪᱟᱞᱟᱜ ᱠᱟᱱᱟ᱾ ᱴᱨᱮᱱ ᱞᱟᱭᱤᱱ ᱛᱟᱞᱟ ᱛᱟᱞᱟ ᱛᱮ ᱛᱟᱲᱟᱢ ᱦᱩᱭᱩᱜ ᱠᱟᱱᱟ, ᱵᱚᱛᱚᱨ ᱫᱷᱟᱨᱟ ᱜᱮ ᱵᱩᱡᱷᱟᱹᱜ ᱠᱟᱱᱟ᱾ ᱥᱟᱱᱟᱢ ᱠᱚᱜᱮ ᱡᱚᱦᱟᱨ ᱜᱮ᱾ ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱱᱤᱛᱚᱜ ᱥᱮᱛᱟᱜ ᱥᱮᱛᱟᱜ ᱨᱮᱱᱟᱜ ᱚᱠᱛᱚ ᱠᱟᱱᱟ, ᱛᱚ ᱱᱤᱛᱚᱜ ᱴᱟᱭᱤᱢ ᱦᱩᱭᱩᱜ ᱠᱟᱱᱟ ᱥᱮᱛᱟᱜ ᱨᱮᱱᱟᱜ 5ᱴᱟ 15᱾ ᱟᱨ ᱦᱚᱞᱟᱧ ᱞᱟᱹᱭᱟᱫ ᱯᱮ ᱛᱟᱦᱮᱱ ᱜᱮ ᱟᱞᱮ ᱞᱮ ᱪᱟᱞᱟᱜ ᱞᱟᱹᱜᱤᱫ ᱦᱟᱸᱰᱮ ᱵᱷᱟᱸᱰᱟᱱ ᱚᱲᱟᱜ᱾ ᱛᱚ ᱱᱤᱛᱚᱜ ᱞᱮ ᱢᱚᱦᱰᱟ ᱟᱠᱟᱱᱟ, ᱛᱟᱲᱟᱢ ᱛᱟᱲᱟᱢ ᱛᱮ ᱦᱟᱸᱜ ᱞᱮ ᱪᱟᱞᱟᱜ ᱠᱟᱱᱟ᱾ ᱟᱨ ᱱᱚᱛᱮ ᱨᱮ ᱢᱮᱱᱟᱜᱼᱟ ᱵᱟᱹᱦᱩ, ᱱᱩᱭ ᱢᱟᱲᱟᱝ ᱠᱟᱱᱟᱭ᱾ ᱡᱟᱦᱟᱱᱟᱜ ᱞᱟᱹᱭ ᱧᱚᱜ ᱢᱮ, ᱞᱟᱸᱜᱟᱜ ᱠᱟᱱᱟᱢ ᱥᱮ ᱵᱟᱝ? ᱞᱟᱸᱜᱟᱜ ᱠᱟᱹᱱᱟᱹᱧ, ᱵᱟᱨᱭᱟ ᱜᱟᱹᱰᱤ ᱠᱚ ᱟᱹᱜᱩ ᱟᱠᱟᱫ ᱠᱚ, ᱛᱟᱭᱚᱢ ᱨᱮ ᱜᱟᱹᱰᱤ ᱢᱮᱱᱟᱜ ᱠᱚᱣᱟ, ᱛᱟᱲᱟᱢ ᱦᱚᱸ᱾ ᱟᱨ ᱦᱟᱹᱱᱠᱩ ᱠᱚ ᱢᱟᱲᱟᱝ ᱠᱟᱱ ᱛᱟᱞᱮᱭᱟ ᱚᱨᱫᱷᱮᱠ ᱫᱚ ᱦᱟᱸᱜ᱾ ᱟᱨ ᱟᱹᱞᱤᱧ ᱫᱚᱞᱤᱧ ᱛᱟᱲᱟᱢ ᱠᱟᱱᱟ, ᱟᱹᱞᱤᱧ ᱵᱟᱹᱞᱤᱧ ᱛᱟᱲᱟᱢ ᱫᱟᱲᱮᱭᱟᱜ ᱠᱟᱱᱟ ᱞᱚᱜᱚᱱ ᱞᱚᱜᱚᱱ᱾ ᱤᱧ ᱵᱟᱹᱧ ᱛᱟᱲᱟᱢ ᱫᱟᱲᱮᱭᱟᱜ ᱠᱟᱱ ᱛᱟᱹᱞᱤᱧᱟ ᱞᱚᱜᱚᱱ ᱞᱚᱜᱚᱱ᱾ ᱵᱟᱹᱦᱩ ᱫᱚ ᱯᱩᱨᱟᱹ ᱥᱯᱤᱰ ᱮ ᱛᱟᱲᱟᱢᱮᱜᱼᱟ᱾ ᱤᱱᱟᱹ ᱠᱷᱟᱹᱛᱤᱨ ᱛᱮ ᱤᱧ ᱦᱚᱸ ᱵᱟᱹᱧ ᱛᱟᱲᱟᱢ᱾ ᱟᱨ ᱵᱟᱫ ᱵᱟᱹᱠᱤ ᱠᱚᱫᱚ ᱢᱮᱱᱟᱜ ᱠᱚ ᱛᱟᱞᱮᱭᱟ ᱦᱟᱸᱜ, ᱵᱟᱭᱤᱠ ᱛᱮᱠᱚ ᱦᱤᱡᱩᱜ ᱠᱟᱱᱟ᱾ ᱛᱚ ᱤᱧ ᱦᱚᱸ ᱵᱟᱭᱤᱠ ᱛᱮ ᱪᱟᱞᱟᱣ ᱨᱮᱱᱟᱜ ᱯᱞᱟᱱ ᱛᱟᱦᱮᱸ ᱞᱮᱱᱟ᱾ ᱟᱫᱚ ᱢᱟᱲᱟᱝ ᱦᱟᱛᱟᱲ ᱮᱱᱟᱞᱮ, ᱟᱠᱚ ᱠᱚ ᱞᱟᱹᱭᱮᱫᱼᱟ ᱦᱤᱡᱩᱜ ᱠᱟᱱᱟᱞᱮ ᱵᱟᱭᱤᱠ ᱛᱮ ᱦᱟᱸᱜ, ᱪᱟᱞᱟᱣ ᱦᱟᱛᱟᱲᱚᱜ ᱯᱮ᱾ ᱟᱫᱚ ᱱᱤᱛᱚᱜ ᱫᱷᱟᱹᱨᱤᱡ ᱟᱹᱣᱨᱤ ᱠᱚ ᱥᱮᱴᱮᱨᱚᱜᱼᱟ᱾ ᱟᱨ ᱱᱚᱜᱼᱚᱭ ᱟᱞᱮ ᱞᱮ ᱥᱮᱴᱮᱨ ᱦᱩᱭ ᱜᱚᱫ ᱟᱠᱟᱱᱟ, ᱚᱱᱮ ᱟᱨ ᱡᱟᱹᱥᱛᱤ ᱡᱷᱟᱹᱞ ᱵᱟᱹᱱᱩᱜᱼᱟ, ᱥᱩᱨ ᱜᱮᱭᱟ᱾ ᱟᱨ ᱱᱚᱛᱮ ᱨᱮ ᱱᱚᱜᱼᱚᱭ ᱛᱤᱸᱜᱩ ᱟᱠᱟᱱᱟ ᱱᱚᱛᱮ ᱨᱮ᱾ ᱟᱨ ᱫᱟᱠᱟ ᱠᱚᱦᱚᱸ ᱵᱟᱭ ᱡᱚᱢ ᱦᱩᱭ ᱠᱟᱱᱟ ᱦᱟᱸᱜ, ᱨᱮᱸᱜᱮᱡᱼᱟ ᱥᱮ ᱪᱮᱫ ᱦᱟᱸᱜ, ᱦᱟᱸᱰᱮ ᱜᱟᱹᱰᱤ ᱨᱮᱜᱮ ᱱᱟᱥᱛᱟ ᱦᱩᱭᱩᱜᱼᱟ᱾ ᱴᱨᱮᱱ ᱛᱤᱨᱮ ᱢᱮᱱᱟᱜᱼᱟ? 6 ᱵᱟᱡᱮ ᱥᱮ? ᱴᱨᱮᱱ ᱢᱮᱱᱟᱜᱼᱟ 6 ᱵᱟᱡᱮ᱾ ᱟᱠᱚ ᱠᱚ ᱪᱟᱞᱟᱣ ᱦᱟᱛᱟᱲ ᱠᱟᱱᱟ, ᱵᱟᱭᱤᱠ ᱛᱮᱠᱚ ᱪᱟᱞᱟᱜ ᱠᱟᱱᱟ, ᱴᱤᱠᱤᱴ ᱦᱟᱛᱟᱲ ᱠᱚ ᱢᱟᱲᱟᱝ ᱨᱮ ᱦᱟᱸᱜ, ᱵᱟᱠᱷᱟᱱ ᱦᱚᱨᱚᱵᱚᱨᱚᱜ ᱟᱞᱮ᱾ ᱦᱳᱭ, ᱞᱟᱸᱜᱟ ᱜᱚᱫ ᱱᱟᱹᱧ᱾ ᱴᱨᱮᱱ ᱞᱟᱭᱤᱱ ᱛᱟᱞᱟ ᱛᱟᱞᱟ ᱛᱮ ᱛᱟᱲᱟᱢ ᱦᱩᱭ ᱠᱟᱱᱟ, ᱛᱚ ᱵᱚᱛᱚᱨ ᱫᱷᱟᱨᱟ ᱜᱮ ᱵᱩᱡᱷᱟᱹᱜ ᱠᱟᱱᱟ᱾ ᱟᱫᱚ ᱱᱚᱣᱟ ᱛᱮᱫᱚ ᱩᱱᱟᱹᱜ ᱜᱟᱹᱰᱤ ᱫᱚ ᱵᱟᱝ ᱦᱤᱡᱩᱜᱼᱟ᱾ ᱦᱳᱭ, ᱵᱟᱝ, ᱦᱮᱡ ᱫᱚ ᱦᱤᱡᱩᱜ ᱜᱮᱭᱟ, ᱟᱫᱚ ᱥᱟᱨᱟ ᱜᱷᱟᱹᱲᱤᱡ ᱫᱚ ᱵᱟᱝ ᱦᱤᱡᱩᱜᱼᱟ, ᱚᱱᱟ ᱫᱚ ᱴᱟᱭᱤᱢ ᱨᱮ ᱦᱤᱡᱩᱜᱼᱟ ᱱᱚᱣᱟ ᱞᱟᱭᱤᱱ ᱛᱮᱫᱚ᱾ ᱨᱮᱞ ᱞᱟᱭᱤᱱ ᱞᱟᱭᱤᱱ ᱛᱮᱢ ᱛᱟᱲᱟᱢᱮᱫᱼᱟ, ᱧᱩᱨᱩᱜ ᱟᱢ ᱥᱮ᱾ ᱛᱚ ᱯᱷᱟᱭᱱᱟᱞᱤ ᱥᱮᱴᱮᱨ ᱮᱱᱟᱞᱮ ᱴᱟᱴᱟ ᱥᱴᱮᱥᱚᱱ, ᱴᱟᱴᱟ ᱱᱚᱜᱚᱨ᱾ ᱟᱨ ᱱᱚᱛᱮ ᱨᱮ ᱢᱤᱫᱴᱮᱡ ᱮᱠᱥᱯᱨᱮᱥ ᱛᱤᱸᱜᱩ ᱟᱠᱟᱱᱟ᱾ ᱚᱠᱟ ᱱᱚᱣᱟᱴᱟᱜ? ᱚᱠᱟᱭᱮᱱᱟ? ᱛᱚ ᱯᱷᱟᱭᱱᱟᱞᱤ ᱟᱞᱮ ᱴᱨᱮᱱ ᱨᱮᱞᱮ ᱫᱮᱡ ᱮᱱᱟ ᱟᱨ ᱜᱟᱹᱰᱤ ᱫᱚ ᱟᱹᱣᱨᱤ ᱟᱲᱟᱜᱟ᱾ ᱚᱠᱟ ᱥᱮᱫ ᱨᱮᱵᱚᱱ ᱫᱩᱲᱩᱵᱼᱟ? ᱱᱚᱛᱮ ᱨᱮᱜᱮ ᱥᱮ? ᱜᱚᱴᱟ ᱠᱷᱟᱹᱞᱤ ᱜᱮᱭᱟ, ᱜᱚᱴᱟ ᱥᱤᱴ ᱢᱮᱱᱟᱜᱼᱟ᱾ ᱛᱤᱱᱟᱹᱜ ᱥᱤᱴ ᱵᱚ ᱵᱟᱪᱷᱟᱣᱟ? ᱛᱚ ᱴᱨᱮᱱ ᱨᱮᱫᱚ ᱞᱮ ᱫᱩᱲᱩᱵ ᱜᱚᱫ ᱟᱠᱟᱱᱟ᱾ ᱛᱚ ᱴᱨᱮᱱ ᱨᱮᱱᱟᱜ ᱴᱟᱭᱤᱢ ᱟᱹᱣᱨᱤ ᱦᱩᱭᱩᱜᱼᱟ, ᱟᱹᱣᱨᱤ ᱟᱲᱟᱜᱟ᱾ ᱛᱚ ᱴᱟᱭᱤᱢ ᱢᱮᱱᱟᱜᱼᱟ ᱱᱚᱰᱮ 6 ᱵᱟᱡᱮ᱾ ᱱᱤᱛᱚᱜ ᱴᱟᱭᱤᱢ ᱦᱩᱭᱩᱜ ᱠᱟᱱᱟ 5ᱴᱟ 45, 6ᱴᱟ ᱨᱮ ᱦᱟᱸᱜ ᱟᱲᱟᱜᱟ᱾ ᱱᱚᱣᱟ ᱴᱨᱮᱱ ᱨᱮ ᱵᱟᱭ ᱫᱮᱡᱚᱜ ᱠᱟᱱᱟ᱾ ᱴᱨᱮᱱ ᱵᱚᱫᱚᱞ ᱟᱠᱟᱱᱟ ᱱᱮᱛᱟᱨ, ᱢᱟᱲᱟᱝ ᱫᱚ ᱮᱴᱟᱜ ᱞᱮᱠᱟᱱ ᱴᱨᱮᱱ ᱛᱟᱦᱮᱸ ᱠᱟᱱᱟ᱾ ᱢᱟᱲᱟᱝ ᱫᱚ ᱦᱟᱱᱟ ᱤᱭᱟᱹ ᱵᱟᱞᱟ ᱴᱨᱮᱱ ᱛᱟᱦᱮᱸ ᱠᱟᱱᱟ᱾ ᱱᱚᱣᱟ ᱵᱩᱞᱮᱴ ᱴᱨᱮᱱ ᱞᱮᱠᱟᱱᱟᱜ, ᱚᱱᱟ ᱵᱚᱦᱚᱜ ᱜᱚᱡᱟᱜ ᱵᱟᱞᱟ ᱴᱨᱮᱱ ᱛᱟᱦᱮᱸ ᱠᱟᱱᱟ᱾ ᱚᱱᱟ ᱠᱚ ᱵᱚᱫᱚᱞ ᱠᱮᱫ ᱠᱚᱣᱟ ᱠᱚ᱾ ᱵᱚᱱᱫᱮ ᱵᱷᱟᱨᱚᱛ ᱞᱮᱠᱟ᱾ ᱵᱚᱱᱫᱮ ᱵᱷᱟᱨᱚᱛ ᱞᱮᱠᱟ ᱡᱟᱦᱟᱸ ᱵᱚᱦᱚᱜ ᱢᱮᱱᱟᱜᱼᱟ ᱥᱮ, ᱚᱱᱠᱟ ᱵᱚᱦᱚᱜ ᱛᱟᱦᱮᱸ ᱠᱟᱱᱟ᱾ ᱵᱚᱫᱚᱞ ᱠᱮᱫ ᱠᱚᱣᱟ᱾ ᱱᱮᱛᱟᱨ ᱠᱚ ᱫᱩᱲᱩᱵ ᱠᱟᱱ ᱛᱟᱞᱮᱭᱟ ᱟᱨ ᱢᱮᱱᱟᱜ ᱠᱚ ᱛᱟᱞᱮᱭᱟ ᱦᱟᱱᱟ ᱫᱷᱟᱨᱮ ᱨᱮ᱾ ᱦᱟᱱᱟ ᱫᱷᱟᱨᱮ ᱢᱮᱱᱟᱜ ᱟᱭᱳ ᱱᱚᱜᱼᱚᱭ᱾ ᱦᱟᱱᱟ ᱫᱷᱟᱨᱮ ᱨᱮ ᱵᱟᱨ ᱦᱚᱲ ᱢᱮᱱᱟᱜ ᱟᱨ ᱦᱟᱱᱛᱮ ᱨᱮ ᱢᱮᱱᱟᱜ ᱠᱚ ᱛᱟᱞᱮᱭᱟ᱾ ᱵᱟᱝ, ᱚᱠᱟᱭᱮᱱ ᱪᱚᱠᱚ? ᱚᱠᱟᱭᱮᱱᱟ ᱠᱚ ᱯᱟᱞᱮ? ᱟᱬᱜᱚ ᱦᱟᱛᱟᱲ ᱠᱟᱱᱟ ᱠᱚ ᱯᱟᱞᱮ᱾ ᱴᱟᱭᱤᱢ ᱟᱹᱣᱨᱤ ᱦᱩᱭᱩᱜᱼᱟ ᱥᱮ? ᱵᱟᱝ, ᱵᱟᱹᱱᱩᱜ ᱠᱚᱣᱟ ᱚᱱᱛᱮ ᱨᱮ᱾ ᱦᱟᱱᱮ ᱚᱱᱛᱮ ᱨᱮ, ᱵᱟᱵᱟ ᱚᱱᱛᱮ ᱨᱮ ᱫᱟᱬᱟ ᱵᱟᱲᱟᱭᱮᱫᱼᱟ᱾ ᱯᱩᱨᱟᱹ ᱢᱮᱫᱦᱟ ᱨᱮᱜᱮ ᱱᱚᱰᱮ ᱜᱮ ᱵᱟᱡᱟᱜ ᱠᱟᱱᱟ᱾ ᱱᱚᱛᱮ ᱨᱮ ᱪᱟᱸᱫᱚ ᱢᱮᱱᱟᱭᱟ᱾ ᱱᱟᱣᱟ ᱴᱮᱥᱚᱱ ᱠᱟᱱᱟ ᱱᱚᱰᱮ ᱫᱚ, ᱥᱤᱫᱤᱨ ᱥᱟᱹᱭ᱾ ᱵᱷᱤᱭᱩ ᱴᱟᱜ ᱟᱹᱰᱤ ᱪᱮᱦᱨᱟ ᱧᱮᱞᱚᱜ ᱠᱟᱱᱟ, ᱵᱩᱨᱩ ᱫᱷᱟᱨᱮ ᱨᱮ, ᱟᱨ ᱱᱚᱛᱮ ᱯᱩᱨᱟᱹ ᱡᱟᱭᱜᱟ ᱠᱚ ᱛᱟᱜᱽᱲᱟ ᱧᱮᱞᱚᱜ ᱠᱟᱱᱟ᱾ ᱟᱨ ᱴᱮᱥᱚᱱ ᱢᱮᱱᱟᱜᱼᱟ ᱦᱩᱰᱤᱧ ᱦᱩᱰᱤᱧ, ᱥᱤᱫᱤᱨ ᱥᱟᱹᱭ᱾ ᱵᱩᱨᱩ ᱟᱹᱰᱤ ᱪᱚᱨᱚᱠ ᱜᱮ ᱧᱮᱞᱚᱜ ᱠᱟᱱᱟ᱾ ᱵᱤᱴᱤ ᱵᱷᱤᱰᱤᱭᱳ ᱠᱚᱞᱟᱭ ᱢᱮ᱾ ᱦᱳᱭ, ᱵᱤᱴᱤ ᱵᱷᱤᱰᱤᱭᱳ ᱠᱚᱞᱟᱭ ᱠᱟᱱᱟᱞᱤᱧ ᱦᱟᱸᱜ᱾ ᱯᱷᱳᱱ ᱞᱟᱛᱟᱨ ᱢᱮ᱾ ᱟᱞᱮ ᱚᱠᱟ ᱛᱮᱞᱮ ᱪᱟᱞᱟᱜ ᱠᱟᱱ ᱫᱚ? ᱵᱤᱴᱤ᱾ ᱫᱮᱞᱟ ᱦᱤᱡᱩᱜ ᱢᱮ ᱱᱟᱭ᱾ ᱦᱟᱹᱱᱤ ᱧᱮᱞ ᱢᱮ, ᱢᱟᱢᱚ ᱟᱭᱳ ᱦᱟᱱᱛᱮ ᱨᱮ ᱢᱮᱱᱟᱭ, ᱢᱟᱢᱚ ᱟᱭᱳ ᱦᱟᱹᱱᱤ ᱫᱩᱲᱩᱵ ᱠᱟᱱᱟᱭ᱾ ᱟᱭᱳ ᱠᱚᱭᱚᱜ ᱢᱮ᱾ ᱦᱟᱹᱱᱤ ᱧᱮᱞ ᱢᱮ, ᱢᱟᱢᱚ ᱟᱭᱳ ᱦᱟᱱᱛᱮ ᱨᱮ ᱫᱩᱲᱩᱵ ᱠᱟᱱᱟᱭ᱾ ᱦᱟᱱᱟ ᱛᱮ ᱨᱮ ᱢᱟᱢᱚ ᱵᱟᱵᱟ᱾ ᱦᱟᱹᱱᱤ ᱵᱟᱹᱲᱤ ᱢᱟ ᱦᱟᱱᱛᱮ ᱨᱮ᱾ ᱦᱟᱱᱛᱮ ᱨᱮ ᱢᱮᱱᱟᱭ ᱵᱟᱹᱲᱤ ᱢᱟ ᱦᱟᱹᱱᱤ᱾ ᱟᱢ ᱦᱚᱸ ᱵᱟᱢ ᱦᱮᱡ ᱞᱮᱱ? ᱧᱮᱞ ᱧᱟᱢ ᱠᱮᱫᱮᱭᱟ ᱢᱟᱢᱚ ᱟᱭᱳᱢ ᱧᱮᱞ ᱧᱟᱢ ᱠᱮᱫᱮᱭᱟ? ᱟᱨ ᱟᱢ ᱞᱮᱠᱟᱱᱤᱡ ᱵᱤᱴᱤ ᱱᱮ ᱧᱮᱞᱮ ᱢᱮ᱾ ᱮ ᱴᱤ᱾ ᱢᱟᱢᱚ ᱟᱭᱳᱢ ᱧᱮᱞ ᱧᱟᱢ ᱠᱮᱫᱮᱭᱟ? ᱱᱮ ᱟᱢ ᱞᱮᱠᱟᱱᱤᱡ ᱵᱤᱴᱤ᱾ ᱦᱟᱹᱱᱤ ᱧᱮᱞᱮᱢ ᱵᱤᱴᱤ, ᱟᱢ ᱞᱮᱠᱟᱱᱤᱡ, ᱦᱟᱹᱱᱤ᱾ ᱟᱢ ᱞᱮᱠᱟᱱᱤᱡ ᱵᱤᱴᱤ᱾ ᱦᱟᱹᱱᱤ᱾ ᱦᱮᱸ? ᱟᱜᱮ ᱢᱮ, ᱟᱜᱮ ᱢᱮ᱾ ᱵᱟᱭ ᱵᱟᱭ ᱢᱮᱛᱟᱭ ᱢᱮ, ᱟᱞᱮ ᱪᱟᱞᱟᱜ ᱠᱟᱱᱟ᱾ ᱵᱟᱭ ᱵᱟᱭ ᱢᱮ᱾ ᱵᱟᱭ ᱵᱟᱭ᱾ ᱟᱜᱮ ᱢᱮ, ᱟᱜᱮ ᱢᱮ᱾ ᱵᱟᱭ ᱵᱟᱭ, ᱪᱟᱞᱟᱜ ᱠᱟᱱᱟᱞᱮ᱾ ᱦᱟᱹᱱᱤ, ᱦᱟᱹᱱᱤ᱾ ᱟᱨ ᱠᱟᱹᱡ ᱞᱟᱛᱟᱨ ᱢᱮ᱾ ᱞᱟᱛᱟᱨ ᱢᱮ, ᱯᱷᱳᱱ ᱞᱟᱛᱟᱨ ᱢᱮ᱾ ᱧᱮᱞ ᱧᱟᱢ ᱠᱮᱫᱮᱭᱟᱢ? ᱦᱮᱸ? ᱩᱱᱤ ᱫᱤᱫᱤ᱾ ᱫᱤᱫᱤ᱾ ᱫᱤᱫᱤ, ᱩᱱᱤ, ᱩᱱᱤ᱾ ᱯᱷᱳᱱ ᱞᱟᱛᱟᱨ ᱢᱮ ᱵᱤᱴᱤ᱾ ᱧᱮᱞ ᱧᱟᱢ ᱠᱮᱫᱮᱭᱟ? ᱦᱟᱹᱱᱤ, ᱦᱟᱹᱱᱤ ᱫᱤᱫᱤ, ᱦᱟᱹᱱᱤ, ᱦᱟᱹᱱᱤ᱾ ᱧᱮᱞ ᱧᱟᱢ ᱠᱮᱫᱮᱭᱟ? ᱢᱟ, ᱠᱟᱛᱷᱟᱜ ᱢᱮ ᱫᱤᱫᱤ ᱥᱟᱞᱟᱜ᱾ ᱨᱟᱹᱜᱤᱜ ᱠᱟᱱᱟ᱾ ᱵᱤᱴᱤ ᱨᱟᱹᱜᱤᱜ ᱠᱟᱱᱟᱭ᱾ ᱠᱷᱮᱞ ᱵᱟᱲᱟᱭᱟᱢ ᱥᱟᱨᱟ ᱜᱷᱟᱹᱲᱤᱡ ᱥᱮ? ᱟᱹᱣᱨᱤ ᱠᱚ ᱪᱟᱞᱟᱜ ᱛᱮ ᱛᱮᱦᱮᱧ ᱠᱚ ᱪᱟᱞᱟᱜ ᱫᱚ᱾ ᱥᱟᱨᱟ ᱜᱷᱟᱹᱲᱤᱡ ᱮᱢ ᱠᱷᱮᱞ ᱵᱟᱲᱟᱭᱟ ᱵᱟᱝ? ᱞᱟᱹᱰᱩ᱾ ᱪᱮᱫ ᱮᱢ ᱡᱚᱢᱮᱜᱼᱟ? ᱪᱮᱫ ᱮᱢ ᱡᱚᱢᱮᱜᱼᱟ? ᱪᱮᱫ ᱮᱢ ᱡᱚᱢᱮᱜᱼᱟ? ᱵᱚᱦᱚᱞᱫᱟ ᱨᱳᱰ᱾ ᱨᱟᱹᱥᱠᱟᱹᱢ ᱵᱩᱡᱷᱟᱹᱣᱮᱫᱼᱟ ᱥᱮ ᱵᱟᱝ? ᱟᱢᱟᱜ ᱡᱟᱱᱟᱢ ᱫᱤᱥᱚᱢ ᱮᱢ ᱪᱟᱞᱟᱜ ᱠᱟᱱᱟ᱾ ᱱᱤᱭᱟᱹ ᱢᱟᱥᱟ ᱛᱤᱱᱟᱹᱜ ᱵᱟᱨᱮᱢ ᱪᱟᱞᱟᱜ ᱠᱟᱱᱟ? ᱥᱮᱠᱮᱱᱰ ᱵᱟᱨ ᱵᱟᱯᱞᱟ ᱠᱟᱛᱮ᱾ ᱵᱟᱯᱞᱟ ᱠᱟᱛᱮ᱾ ᱛᱤᱱᱟᱹᱜ ᱥᱟᱞ ᱯᱚᱨᱮ? ᱛᱤᱱᱟᱹᱜ ᱨᱮᱢ ᱪᱟᱞᱟᱣ ᱠᱟᱱᱟ? ᱦᱮᱸ? ᱦᱟᱱᱮ ᱤᱭᱟᱹ ᱨᱮ? 3 ᱥᱟᱞ, 3 ᱥᱟᱞ ᱦᱩᱭᱱᱟ ᱥᱮ? ᱱᱤᱭᱟᱹ ᱢᱟᱥᱟ ᱥᱮᱠᱮᱱᱰ ᱵᱟᱨ ᱪᱟᱞᱟᱜ ᱠᱟᱱᱟ ᱵᱟᱯᱞᱟ ᱛᱮᱫᱚ᱾ ᱛᱚ ᱱᱤᱛᱚᱜ ᱱᱚᱰᱮ ᱱᱟᱥᱛᱟ ᱵᱟᱠᱷᱨᱟ ᱟᱬᱜᱚ ᱦᱩᱭ ᱠᱟᱱᱟ ᱟᱣᱞᱟ ᱡᱩᱲᱤ ᱨᱮ, ᱟᱨ ᱜᱟᱹᱰᱤ ᱫᱚ ᱦᱟᱱᱛᱮ ᱤᱫᱤ ᱠᱮᱜᱼᱟᱭ, ᱤᱭᱟᱹ ᱜᱩᱨᱢᱟᱹᱭ ᱥᱤᱲᱤ ᱥᱮᱱ᱾ ᱛᱚ ᱚᱱᱛᱮ ᱠᱷᱚᱱᱟᱜ ᱨᱩᱣᱟᱹᱲ ᱟᱹᱜᱩᱭᱟ ᱦᱟᱸᱜ ᱟᱨ ᱱᱚᱰᱮ ᱜᱮ ᱟᱹᱜᱩᱭᱟ᱾ ᱛᱚ ᱤᱱᱟᱹᱜ ᱛᱮ ᱟᱨ ᱞᱮ ᱱᱟᱥᱛᱟ ᱦᱟᱛᱟᱲᱚᱜᱼᱟ᱾ ᱟᱨ ᱪᱚᱞᱚ ᱪᱮᱫ ᱱᱟᱥᱛᱟᱜ ᱠᱟᱱᱟᱞᱮ ᱦᱟᱸᱜ᱾ ᱛᱚ ᱞᱚᱞᱚ ᱞᱚᱞᱚ ᱜᱳᱞ ᱜᱩᱞᱟᱹ ᱡᱚᱢ ᱦᱩᱭᱩᱜ ᱠᱟᱱᱟ᱾ ᱛᱚ ᱨᱮᱸᱜᱮᱡ ᱠᱟᱱ ᱛᱟᱦᱮᱱᱟ ᱟᱹᱰᱤ ᱡᱳᱨ, ᱟᱨ ᱟᱹᱰᱤ ᱥᱤᱵᱤᱞ ᱜᱮ ᱵᱩᱡᱷᱟᱹᱜ ᱠᱟᱱᱟ ᱜᱷᱩᱜᱽᱱᱤ ᱥᱟᱞᱟᱜ ᱨᱮᱸᱜᱮᱡ ᱵᱮᱲᱟ ᱨᱮ᱾ ᱛᱚ ᱴᱷᱤᱠ ᱜᱮᱭᱟ, ᱛᱚᱵᱮ ᱡᱚᱢ ᱦᱩᱭ ᱞᱮᱱ ᱜᱮ ᱞᱚᱜᱚᱱ ᱞᱚᱜᱚᱱ᱾ ᱪᱚᱞᱚ ᱵᱮᱨᱮᱫ ᱢᱮ, ᱥᱮᱴᱮᱨ ᱮᱱᱟ᱾ ᱦᱳᱭ᱾ ᱢᱮ ᱡᱟᱹᱯᱤᱫ᱾ ᱥᱮᱴᱮᱨ ᱮᱱᱟ ᱵᱚᱱ, ᱪᱚᱞᱚ᱾ ᱯᱷᱟᱭᱱᱟᱞᱤ ᱟᱞᱮ ᱞᱮ ᱟᱬᱜᱚᱭᱮᱱᱟ ᱨᱟᱭᱨᱚᱝᱯᱩᱨ ᱨᱮ, ᱟᱨ ᱱᱤᱛᱚᱜ ᱟᱨᱚ ᱞᱮ ᱪᱟᱞᱟᱜᱼᱟ ᱱᱟᱛᱮ ᱵᱟᱥ ᱥᱴᱮᱱᱰ᱾ ᱥᱮ ᱪᱮᱫ ᱛᱮᱵᱚᱱ ᱪᱟᱞᱟᱜᱼᱟ? ᱦᱮᱸ? ᱨᱤᱡᱟᱨᱵᱷ᱾ ᱨᱤᱡᱟᱨᱵᱷ, ᱨᱤᱡᱟᱨᱵᱷ, ᱨᱤᱡᱟᱨᱵᱷ᱾ ᱱᱤᱛᱚᱜ ᱚᱴᱳ ᱞᱮ ᱯᱟᱸᱡᱟᱭᱟ, ᱚᱴᱳ ᱥᱴᱮᱥᱚᱱ ᱞᱮ ᱪᱟᱞᱟᱜ ᱠᱟᱱᱟ, ᱚᱴᱳ ᱞᱮ ᱯᱟᱸᱡᱟᱭᱟ᱾ ᱚᱴᱳ ᱛᱮ ᱪᱟᱞᱟᱣ ᱦᱩᱭᱩᱜᱼᱟ ᱱᱚᱸᱰᱮ ᱠᱷᱚᱱ ᱟᱨᱚ ᱨᱤᱡᱟᱨᱵᱷ᱾ ᱟᱞᱮ ᱱᱤᱛᱚᱜ ᱜᱮᱞᱮ ᱥᱮᱴᱮᱨ ᱟᱠᱟᱱᱟ᱾ ᱟᱨ ᱱᱤᱛᱚᱜ ᱦᱮᱡ ᱠᱟᱛᱮ ᱫᱩᱲᱩᱵ ᱵᱟᱲᱟ ᱟᱠᱟᱱᱟᱞᱮ᱾ ᱤᱭᱟᱹ, ᱥᱤᱛᱩᱝ ᱠᱟᱱᱟ ᱥᱮ, ᱚᱱᱟ ᱪᱤᱠᱟᱹ ᱫᱟᱨᱮ ᱵᱩᱴᱟᱹ ᱨᱮ᱾ ᱥᱮ᱾ ᱚᱲᱟᱜ ᱨᱮ ᱫᱚᱢᱮ ᱥᱤᱛᱩᱝ ᱠᱟᱱᱟ᱾ ᱜᱚᱨᱚᱢ ᱠᱟᱱᱟ ᱚᱲᱟᱜ ᱨᱮᱫᱚ᱾ ᱥᱤᱛᱩᱝ ᱫᱚ ᱵᱟᱝ, ᱜᱚᱨᱚᱢ ᱠᱟᱱᱟ᱾ ᱯᱟᱠᱟ ᱚᱲᱟᱜ ᱠᱟᱱ ᱫᱚ᱾ ᱪᱤᱠᱟᱹ ᱫᱟᱨᱮ ᱵᱩᱴᱟᱹ ᱥᱮᱫ ᱨᱮ ᱢᱮᱱᱟᱜ ᱞᱤᱧᱟ᱾ ᱩᱞ ᱞᱤᱧ ᱠᱚᱭᱚᱜ ᱵᱟᱲᱟᱭᱮᱫᱼᱟ, ᱩᱞ ᱡᱚᱢ ᱞᱟᱹᱜᱤᱫ᱾ ᱚᱸᱰᱮ ᱩᱞ ᱫᱟᱨᱮ ᱢᱮᱱᱟᱜᱼᱟ᱾ ᱫᱟᱠᱟ ᱡᱚᱢ ᱠᱟᱛᱮᱫ ᱩᱞ ᱡᱚᱢ ᱦᱩᱭᱩᱜᱼᱟ ᱥᱮ᱾ ᱡᱳᱨ ᱧᱚᱜ ᱥᱟᱵ, ᱡᱳᱨ ᱧᱚᱜ ᱥᱟᱵ, ᱡᱳᱨ ᱧᱚᱜ ᱥᱟᱵ᱾ ᱟᱪᱪᱷᱟ, ᱢᱟ ᱯᱟᱞᱟᱴᱚ᱾ ᱚᱠᱟ ᱥᱮᱫ ᱨᱮᱵᱚᱱ ᱛᱤᱸᱜᱩ ᱠᱮᱫᱟ?